ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱥᱚᱨᱠᱟᱨᱮ ᱯᱷᱮᱥᱞᱟ ᱠᱮᱜᱼᱟ, ᱡᱚᱛᱚ ᱟᱯᱚᱛᱛᱤ ᱟᱨ ᱥᱩᱡᱷᱟᱣ ᱠᱚ ᱵᱤᱪᱟᱹᱨ ᱯᱚᱨᱮ ᱯᱮᱥᱟ ᱨᱩᱞ 2022 ᱫᱚ ᱯᱷᱟᱭᱱᱟᱞ ᱮᱱᱟ᱾ ᱯᱮᱥᱟ ᱨᱩᱞ 2022 ᱫᱟᱨᱟᱭ ᱛᱮ ᱜᱨᱟᱢ ᱥᱚᱵᱷᱟ ᱠᱚᱫᱚ ᱪᱮᱫ ᱪᱮᱫ ᱚᱫᱷᱤᱠᱟᱨ ᱠᱚ ᱧᱟᱢ ᱟᱠᱟᱫ, ᱚᱱᱟ ᱫᱚ ᱛᱮᱦᱮᱧ ᱱᱚᱣᱟ ᱵᱷᱤᱰᱤᱭᱳ ᱢᱟᱫᱽᱫᱷᱚᱢ ᱛᱮᱵᱚᱱ ᱵᱟᱲᱟᱭ ᱧᱟᱢᱟ᱾ ᱥᱚᱨᱠᱟᱨ ᱫᱚ ᱡᱚᱛᱚ ᱟᱯᱚᱛᱛᱤ ᱟᱨ ᱥᱩᱡᱷᱟᱣ ᱨᱮ ᱛᱟᱨᱥᱚᱝᱜᱚᱛ ᱯᱷᱮᱥᱞᱟ ᱠᱟᱛᱮ ᱯᱮᱥᱟ ᱨᱩᱞ 2022 ᱫᱚ ᱢᱩᱪᱟᱹᱫ ᱨᱩᱯ ᱮ ᱮᱢ ᱠᱮᱜᱼᱟ᱾ ᱯᱮᱥᱟ ᱨᱩᱞ ᱫᱚ ᱜᱨᱟᱢ ᱥᱚᱵᱷᱟ ᱠᱚᱫᱚ ᱥᱚᱠᱛᱤᱥᱟᱞᱤ ᱟᱨ ᱚᱫᱷᱤᱠᱟᱨ ᱥᱚᱢᱯᱚᱱ ᱵᱮᱱᱟᱣ ᱨᱮᱱᱟᱜ ᱯᱨᱟᱣᱫᱷᱟᱱ ᱠᱮᱜᱼᱟ᱾ ᱱᱚᱣᱟ ᱫᱟᱨᱟᱭ ᱛᱮ ᱜᱨᱟᱢ ᱥᱚᱵᱷᱟ ᱠᱚᱣᱟᱜ ᱫᱩᱯᱲᱩᱵ ᱨᱮᱱᱟᱜ ᱚᱫᱷᱭᱚᱠᱷ ᱫᱚ ᱢᱟᱱᱠᱤ, ᱢᱩᱱᱰᱟ, ᱢᱟᱹᱡᱷᱤ ᱟᱨᱦᱚᱸ ᱟᱭᱢᱟ ᱜᱟᱱ ᱯᱟᱨᱚᱢᱯᱚᱨᱤᱠ ᱯᱨᱚᱫᱷᱟᱱ ᱜᱮᱠᱚ ᱛᱟᱦᱮᱱᱟ᱾ ᱜᱨᱟᱢ ᱥᱚᱵᱷᱟ ᱠᱚᱣᱟᱜ ᱵᱤᱱᱟᱹ ᱥᱚᱦᱢᱚᱛᱤ ᱛᱮ ᱡᱟᱢᱤᱱ ᱚᱫᱷᱤᱜᱨᱚᱦᱚᱱ ᱫᱚ ᱵᱟᱠᱚ ᱫᱟᱲᱮᱭᱟᱜᱼᱟ᱾ ᱜᱨᱟᱢ ᱥᱚᱵᱷᱟ ᱠᱚᱣᱟᱜ ᱜᱮ ᱢᱩᱪᱟᱹᱫ ᱯᱷᱮᱥᱞᱟ ᱫᱚ ᱛᱟᱦᱮᱱᱟ᱾ ᱟᱹᱫᱤᱵᱟᱹᱥᱤ ᱠᱚᱣᱟᱜ ᱦᱟᱥᱟ ᱠᱤᱨᱤᱧ ᱟᱹᱠᱷᱨᱤᱧ ᱢᱟᱢᱞᱟ ᱨᱮᱦᱚᱸ ᱜᱨᱟᱢ ᱥᱚᱵᱷᱟ ᱠᱚᱣᱟᱜ ᱥᱚᱦᱢᱚᱛᱤ ᱛᱟᱦᱮᱱᱟ᱾ ᱜᱨᱟᱢ ᱥᱚᱵᱷᱟ ᱡᱩᱫᱤ ᱵᱤᱫᱷᱤ ᱵᱮᱵᱚᱥᱛᱷᱟ ᱞᱟᱹᱜᱩᱭᱟᱭ, ᱮᱱᱠᱷᱟᱱ IPC ᱨᱮᱱᱟᱜ ᱴᱳᱴᱟᱞ 36 ᱫᱷᱟᱨᱟ ᱫᱟᱨᱟᱭ ᱛᱮ ᱟᱯᱨᱟᱫᱷ ᱠᱟᱹᱢᱤ ᱠᱚ ᱥᱮ ᱚᱡᱽ ᱠᱟᱹᱢᱤ ᱠᱚᱫᱚ 10 ᱴᱟᱠᱟ ᱠᱷᱚᱱ 1000 ᱴᱟᱠᱟ ᱫᱷᱟᱹᱵᱤᱡ ᱰᱟᱸᱰᱚᱢ ᱠᱚ ᱞᱟᱜᱟᱣ ᱫᱟᱲᱮᱭᱟᱜᱼᱟ᱾ ᱰᱟᱸᱰᱚᱢ ᱟᱠᱟᱱ ᱦᱚᱲ ᱫᱚ ᱯᱟᱨᱚᱢᱯᱚᱨᱤᱠ ᱩᱪᱪ ᱥᱛᱚᱨ ᱨᱮ ᱟᱹᱯᱤᱞ ᱫᱟᱲᱮᱭᱟᱜᱼᱟᱭ᱾ ᱚᱸᱰᱮ ᱦᱚᱸ ᱡᱩᱫᱤ ᱨᱟᱦᱟᱛ ᱵᱟᱭ ᱧᱟᱢᱟᱭ, ᱮᱱᱠᱷᱟᱱ ᱥᱤᱫᱷᱟᱹ ᱦᱟᱭᱠᱳᱨᱴ ᱨᱮ ᱟᱹᱯᱤᱞ ᱫᱟᱲᱮᱭᱟᱜᱼᱟᱭ᱾ ᱯᱮᱥᱟ ᱨᱩᱞ ᱨᱮᱠᱚ ᱮᱢ ᱟᱠᱟᱫᱼᱟ ᱡᱮ ᱯᱩᱞᱤᱥ ᱡᱩᱫᱤ ᱡᱟᱦᱟᱸᱭᱮ ᱜᱨᱮᱯᱛᱟᱨᱮᱭᱟᱭ, ᱮᱱᱠᱷᱟᱱ 48 ᱜᱷᱚᱱᱴᱟ ᱵᱷᱤᱛᱤᱨ ᱛᱮ ᱜᱨᱮᱯᱛᱟᱨ ᱨᱮᱱᱟᱜ ᱠᱟᱨᱚᱱ ᱜᱨᱟᱢ ᱥᱚᱵᱷᱟ ᱠᱚ ᱮᱢ ᱦᱩᱭᱩᱜ ᱛᱟᱭᱟ᱾ ᱯᱮᱥᱟ ᱨᱩᱞ ᱨᱮ ᱜᱨᱟᱢ ᱥᱚᱵᱷᱟ ᱠᱚᱫᱚ ᱦᱟᱥᱟ ᱨᱮᱦᱚᱸ ᱚᱫᱷᱤᱠᱟᱨ ᱠᱚ ᱮᱢ ᱟᱠᱟᱫ ᱠᱚᱣᱟ᱾ ᱱᱚᱣᱟ ᱫᱟᱨᱟᱭ ᱛᱮ ᱦᱟᱥᱟ ᱚᱫᱷᱤᱜᱨᱚᱦᱚᱱ ᱟᱨ ᱯᱩᱱᱚᱨᱵᱟᱥ ᱨᱮᱱᱟᱜ ᱢᱟᱢᱞᱟ ᱨᱮ ᱜᱨᱟᱢ ᱥᱚᱵᱷᱟ ᱠᱚᱣᱟᱜ ᱥᱚᱦᱢᱚᱛᱤ ᱫᱚᱨᱠᱟᱨᱚᱜᱼᱟ᱾ ᱜᱨᱟᱢ ᱥᱚᱵᱷᱟ ᱠᱚᱫᱚ ᱟᱹᱫᱤᱵᱟᱹᱥᱤ ᱠᱚ ᱦᱟᱥᱟ ᱣᱟᱯᱥᱤ ᱨᱮᱱᱟᱜ ᱚᱫᱷᱤᱠᱟᱨ ᱦᱚᱸᱠᱚ ᱮᱢ ᱟᱠᱟᱫ ᱠᱚᱣᱟ᱾ 31 ᱟᱜᱚᱥᱴ ᱫᱷᱟᱹᱵᱤᱡ ᱥᱚᱨᱠᱟᱨ ᱫᱚ ᱟᱯᱚᱛᱛᱤ ᱟᱨ ᱥᱩᱡᱷᱟᱣ ᱮ ᱠᱚᱭ ᱟᱠᱟᱫ ᱠᱚ ᱛᱟᱦᱮᱸᱫ᱾ ᱯᱚᱱᱚᱛ ᱥᱚᱨᱠᱟᱨ ᱫᱚ ᱚᱰᱚᱠ ᱟᱠᱟᱫ ᱯᱮᱥᱟ ᱨᱩᱞ ᱨᱮᱱᱟᱜ ᱯᱨᱟᱨᱩᱯ ᱫᱚ 31 ᱟᱜᱚᱥᱴ ᱫᱷᱟᱹᱵᱤᱡ ᱟᱯᱚᱛᱛᱤ ᱟᱨ ᱥᱩᱡᱷᱟᱣ ᱮ ᱠᱚᱭ ᱟᱠᱟᱫ ᱠᱚ ᱛᱟᱦᱮᱸᱫ᱾ ᱤᱱᱟᱹ ᱯᱚᱨᱮ ᱟᱞᱳᱠ ᱨᱮ ᱟᱹᱰᱤᱜᱟᱱ ᱥᱚᱝᱜᱚᱴᱷᱚᱱ ᱫᱚ ᱨᱩᱞ ᱨᱮᱱᱟᱜ ᱯᱨᱟᱨᱩᱯ ᱨᱮ ᱟᱯᱚᱛᱛᱤ ᱠᱚ ᱮᱢ ᱠᱮᱜᱼᱟ, ᱥᱟᱶᱛᱮ ᱟᱹᱰᱤᱜᱟᱱ ᱥᱩᱡᱷᱟᱣ ᱦᱚᱸᱠᱚ ᱮᱢ ᱟᱠᱟᱫ ᱛᱟᱦᱮᱸᱫ᱾ ᱥᱚᱨᱠᱟᱨ ᱫᱚ ᱚᱱᱟ ᱟᱯᱚᱛᱛᱤ ᱟᱨ ᱥᱩᱡᱷᱟᱣ ᱠᱚᱫᱚᱭ ᱚᱥᱣᱤᱠᱟᱨ ᱠᱮᱜᱼᱟ, ᱪᱮᱫᱟᱜ ᱥᱮ ᱦᱟᱭᱠᱳᱨᱴ, ᱥᱩᱯᱨᱤᱢ ᱠᱳᱨᱴ ᱟᱨ ᱯᱮᱥᱟ ᱚᱫᱷᱤᱱᱤᱭᱚᱢ, ᱡᱷᱟᱲᱠᱷᱚᱸᱰ ᱯᱚᱧᱪᱟᱭᱮᱛ ᱨᱟᱡᱽ ᱚᱫᱷᱤᱱᱤᱭᱚᱢ 2001 ᱨᱮᱱᱟᱜ ᱯᱨᱟᱣᱫᱷᱟᱱ ᱠᱷᱚᱱ ᱫᱚ ᱩᱞᱴᱟᱹ ᱜᱮᱭᱟ᱾ ᱥᱟᱶᱛᱮ ᱱᱤᱭᱚᱢ ᱥᱚᱝᱜᱚᱛ ᱥᱩᱡᱷᱟᱣ ᱠᱚᱫᱚ ᱥᱣᱤᱠᱟᱨ ᱠᱟᱛᱮ ᱯᱮᱥᱟ ᱨᱩᱞ 2022 ᱜᱮ ᱢᱩᱪᱟᱹᱫ ᱨᱩᱯ ᱠᱚ ᱮᱢ ᱠᱮᱜᱼᱟ᱾ ᱱᱚᱣᱟ ᱨᱮᱫᱚ ᱴᱳᱴᱟᱞ 17 ᱚᱫᱷᱭᱟᱭ ᱟᱨ 36 ᱫᱷᱟᱨᱟ ᱢᱮᱱᱟᱜᱼᱟ᱾ ᱥᱚᱨᱠᱟᱨ ᱫᱚ ᱡᱟᱦᱟᱸ ᱢᱚᱦᱚᱛᱛᱚᱯᱩᱨᱱᱚ ᱥᱚᱡᱷᱟᱣ ᱠᱚᱭ ᱥᱣᱤᱠᱟᱨ ᱟᱠᱟᱫᱼᱟᱭ, ᱚᱱᱟ ᱫᱚ ᱠᱟᱱᱟ ᱜᱨᱟᱢ ᱥᱚᱵᱷᱟ ᱞᱟᱹᱜᱤᱫ ᱟᱞᱟᱫᱟ ᱠᱳᱥ, ᱞᱟᱵᱷᱩᱠ ᱠᱚ ᱪᱚᱭᱚᱱ ᱨᱮᱱᱟᱜ ᱚᱫᱷᱤᱠᱟᱨ, ᱯᱚᱨᱚᱢᱯᱚᱨᱟ ᱠᱚ ᱵᱟᱧᱪᱟᱣ, ᱯᱚᱨᱚᱢᱯᱚᱨᱟ ᱠᱚ ᱯᱟᱞᱚᱱ, ᱵᱤᱵᱷᱟᱜᱽ ᱠᱚ ᱫᱟᱨᱟᱭ ᱛᱮ ᱵᱮᱱᱟᱣᱟᱜ ᱭᱳᱡᱚᱱᱟ ᱞᱟᱹᱜᱩ ᱞᱟᱦᱟ ᱜᱨᱟᱢ ᱥᱚᱵᱷᱟ ᱠᱚᱣᱟᱜ ᱥᱚᱦᱢᱚᱛᱤ ᱟᱨ ᱢᱚᱡᱽᱫᱩᱨ ᱠᱚ ᱵᱟᱦᱨᱮ ᱠᱟᱹᱢᱤ ᱤᱫᱤ ᱞᱟᱦᱟ ᱩᱱᱠᱩᱣᱟᱜ ᱵᱤᱥᱛᱨᱤᱛ ᱡᱟᱱᱠᱟᱨᱤ ᱫᱚ ᱜᱨᱟᱢ ᱥᱚᱵᱷᱟ ᱠᱚ ᱮᱢᱚᱜ ᱫᱚᱨᱠᱟᱨ, ᱥᱟᱶᱛᱮ ᱟᱨᱦᱚᱸ ᱮᱴᱟᱜᱟᱜ ᱢᱩᱫᱽᱫᱟ ᱠᱚ ᱢᱮᱱᱟᱜᱼᱟ᱾ ᱟᱨ ᱱᱚᱛᱮ ᱯᱚᱱᱚᱛ ᱥᱚᱨᱠᱟᱨ ᱫᱟᱨᱟᱭ ᱛᱮ ᱥᱚᱥᱟᱥᱚᱱ ᱵᱮᱵᱚᱥᱛᱷᱟ ᱠᱚᱫᱚ ᱯᱨᱚᱢᱩᱠᱷ ᱚᱫᱷᱤᱠᱟᱨ ᱠᱚ ᱮᱢ ᱨᱮᱱᱟᱜ ᱠᱚ ᱵᱤᱨᱳᱫᱷ ᱠᱮᱫᱼᱟ ᱟᱹᱫᱤᱵᱟᱹᱥᱤ ᱥᱮᱸᱜᱮᱞ ᱚᱵᱷᱤᱭᱟᱱ᱾ ᱠᱚᱞᱦᱟᱱᱰᱤ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱟᱹᱫᱤᱵᱟᱹᱥᱤ ᱥᱚᱥᱟᱥᱚᱱ ᱵᱮᱵᱚᱥᱛᱷᱟ ᱨᱮᱱ ᱯᱨᱚᱢᱩᱠᱷ ᱢᱟᱹᱡᱷᱤ ᱯᱟᱨᱜᱟᱱᱟ, ᱢᱟᱱᱠᱤ ᱢᱩᱱᱰᱟ, ᱰᱚᱠᱞᱚ ᱥᱚᱦᱚᱨ ᱠᱚᱣᱟᱜ ᱯᱩᱛᱲᱟᱹ ᱠᱚ ᱨᱟᱯᱟᱜ ᱠᱮᱫᱼᱟ᱾ ᱚᱵᱷᱤᱭᱟᱱ ᱨᱤᱱᱤᱡ ᱠᱮᱱᱫᱨᱤᱭᱚ ᱥᱚᱝᱭᱳᱡᱚᱠ ᱵᱤᱢᱚᱞ ᱢᱩᱨᱢᱩ ᱫᱚᱭ ᱞᱟᱹᱭ ᱠᱮᱫᱼᱟ ᱡᱮ ᱟᱹᱫᱤᱵᱟᱹᱥᱤ ᱥᱚᱥᱟᱥᱚᱱ ᱵᱮᱵᱚᱥᱛᱷᱟ ᱠᱚᱣᱟᱜ ᱡᱚᱲ ᱨᱮ ᱠᱩᱯᱨᱚᱛᱷᱟ ᱟᱨ ᱠᱩᱵᱮᱵᱚᱥᱛᱷᱟ ᱢᱮᱱᱟᱜᱼᱟ᱾ ᱥᱚᱥᱟᱥᱚᱱ ᱵᱮᱵᱚᱥᱛᱷᱟ ᱨᱮᱱ ᱯᱨᱚᱢᱩᱠᱷ ᱢᱟᱹᱡᱷᱤ ᱯᱟᱨᱜᱟᱱᱟ, ᱢᱟᱱᱠᱤ ᱢᱩᱱᱰᱟ, ᱰᱚᱠᱞᱚ ᱥᱚᱦᱚᱨ ᱟᱭᱢᱟ ᱜᱟᱱ ᱵᱷᱟᱨᱚᱛ ᱨᱮᱱᱟᱜ ᱥᱚᱝᱵᱤᱫᱷᱟᱱ, ᱠᱟᱹᱱᱩᱱ ᱟᱨ ᱢᱟᱱᱚᱵᱟᱫᱷᱤᱠᱟᱨ ᱫᱚ ᱵᱟᱠᱚ ᱯᱟᱞᱚᱱᱟ᱾ ᱱᱩᱠᱩ ᱴᱷᱮᱱ ᱫᱚ ᱥᱚᱢᱟᱡᱽ ᱥᱩᱫᱷᱟᱹᱨ ᱨᱮᱱᱟᱜ ᱩᱭᱦᱟᱹᱨ ᱟᱨ ᱠᱟᱨᱡᱚ ᱭᱳᱡᱚᱱᱟ ᱫᱚ ᱵᱟᱹᱱᱩᱜᱼᱟ᱾ ᱢᱮᱱᱠᱷᱟᱱ ᱯᱚᱱᱚᱛ ᱥᱚᱨᱠᱟᱨ ᱫᱚ ᱱᱩᱠᱩ ᱫᱚ ᱟᱹᱰᱤ ᱜᱟᱱ ᱚᱫᱷᱤᱠᱟᱨ ᱮ ᱮᱢ ᱟᱠᱟᱫ ᱠᱚᱣᱟ᱾ ᱱᱩᱠᱩ ᱠᱚ ᱚᱫᱷᱤᱠᱟᱨ ᱮᱢ ᱠᱟᱛᱮ ᱥᱚᱢᱟᱡᱽ ᱫᱚ ᱧᱩᱛᱟᱹᱛ ᱥᱮᱫ ᱮ ᱴᱷᱮᱞᱟᱣ ᱨᱮᱱᱟᱜ ᱮ ᱠᱟᱹᱢᱤ ᱠᱟᱱᱟ᱾ ᱛᱟᱦᱮᱸ ᱟᱠᱚ ᱥᱤᱛᱟᱨᱟᱢ ᱢᱟᱹᱡᱷᱤ, ᱰᱟᱠᱛᱚᱨ ᱥᱚᱢᱟᱭ ᱥᱚᱨᱮᱱ, ᱢᱩᱱᱤᱨᱟᱢ ᱦᱮᱢᱵᱨᱚᱢ, ᱢᱚᱝᱜᱚᱞ ᱯᱟᱲᱤᱭᱟ, ᱢᱚᱝᱜᱚᱞ ᱟᱞᱰᱟ ᱥᱟᱶᱛᱮᱱ ᱠᱚ ᱛᱟᱦᱮᱸᱜᱼᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱨᱟᱥᱴᱨᱤᱭᱚ ᱚᱫᱷᱭᱚᱠᱥ ᱥᱟᱞᱠᱷᱟᱱ ᱢᱩᱨᱢᱩ ᱫᱚ ᱵᱤᱜᱽᱜᱟᱯᱚᱛᱤ ᱚᱰᱚᱠ ᱠᱟᱛᱮ ᱮ ᱢᱮᱱ ᱟᱠᱟᱫᱼᱟ ᱡᱮ ᱥᱚᱨᱠᱟᱨ ᱫᱚ ᱯᱮᱥᱟ ᱨᱩᱞ 2022 ᱨᱮ ᱜᱨᱟᱢ ᱥᱚᱵᱷᱟ ᱠᱚ ᱚᱫᱷᱤᱠᱟᱨ ᱮ ᱵᱮᱱᱟᱣ ᱟᱠᱟᱫᱼᱟᱭ᱾ ᱚᱵᱷᱤᱭᱟᱱ ᱫᱚ ᱱᱚᱣᱟ ᱟᱛᱟᱝ ᱫᱟᱨᱟᱢ ᱠᱟᱛᱮ ᱮ ᱥᱟᱨᱦᱟᱣᱟᱜ ᱠᱟᱱᱟᱭ᱾ ᱢᱮᱱᱠᱷᱟᱱ ᱯᱟᱨᱚᱢᱯᱚᱨᱤᱠ ᱯᱨᱚᱫᱷᱟᱱ ᱠᱚ ᱫᱟᱨᱟᱭ ᱛᱮ ᱜᱨᱟᱢ ᱥᱚᱵᱷᱟ ᱨᱮᱱᱟᱜ ᱫᱩᱯᱲᱩᱵ ᱱᱚᱣᱟ ᱫᱚ ᱚᱥᱟᱝᱵᱤᱫᱷᱟᱱᱤᱠ ᱜᱮᱭᱟ, ᱪᱮᱫᱟᱜ ᱥᱮ ᱯᱟᱨᱚᱢᱯᱚᱨᱤᱠ ᱟᱹᱫᱤᱵᱟᱹᱥᱤ ᱜᱨᱟᱢ ᱯᱨᱚᱫᱷᱟᱱ ᱡᱟᱦᱟᱸᱭ ᱠᱚ ᱦᱩᱭᱩᱜ ᱠᱟᱱᱟ ᱢᱟᱹᱡᱷᱤ ᱯᱟᱨᱜᱟᱱᱟ, ᱢᱟᱱᱠᱤ ᱢᱩᱱᱰᱟ, ᱰᱚᱠᱞᱚ ᱥᱚᱦᱚᱨ, ᱯᱟᱲᱦᱟ ᱨᱟᱡᱟ, ᱟᱭᱢᱟ ᱜᱟᱱ ᱫᱚ ᱯᱨᱟᱡᱽᱛᱟᱱᱛᱨᱤᱠ ᱵᱮᱵᱚᱥᱛᱷᱟ ᱨᱮᱱ ᱯᱨᱚᱛᱤᱠ ᱠᱟᱱᱟ ᱠᱚ᱾ ᱥᱟᱞᱠᱷᱟᱱ ᱢᱩᱨᱢᱩ ᱫᱚ ᱥᱚᱨᱠᱟᱨ ᱴᱷᱮᱱ ᱮ ᱢᱟᱝ ᱟᱠᱟᱫᱼᱟ ᱡᱮ ᱥᱚᱨᱠᱟᱨ ᱫᱚ ᱯᱟᱨᱚᱢᱯᱚᱨᱤᱠ ᱜᱨᱟᱢ ᱯᱨᱚᱫᱷᱟᱱ ᱡᱟᱭᱜᱟ ᱨᱮ ᱡᱚᱱᱛᱟᱱᱛᱨᱤᱠ ᱜᱨᱟᱢ ᱯᱨᱚᱫᱷᱟᱱ ᱨᱮᱱᱟᱜ ᱵᱮᱵᱚᱥᱛᱷᱟ ᱫᱚ ᱯᱮᱥᱟ ᱨᱩᱞ 2022 ᱨᱮ ᱥᱚᱝᱥᱳᱫᱷᱤᱛ ᱢᱟᱭ, ᱟᱨ ᱵᱟᱝᱠᱷᱟᱱ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱦᱟᱭᱠᱳᱨᱴ ᱨᱮ ᱡᱚᱱᱦᱤᱛ ᱭᱟᱪᱤᱠᱟ ᱫᱟᱭᱟᱨ ᱨᱮ ᱵᱟᱫᱷᱭᱚᱜᱼᱟᱭ᱾